ᱟᱹᱞᱤᱧᱟᱜ ᱢᱮᱫ ᱥᱟᱢᱟᱝ ᱠᱷᱚᱡ ᱠᱚ ᱚᱨ ᱤᱫᱤ ᱠᱮᱫᱮᱭᱟ, ᱤᱧᱟᱹᱜ ᱫᱟᱹᱲᱤ ᱠᱷᱚᱡ ᱠᱚ ᱚᱨ ᱤᱫᱤ ᱠᱮᱫᱮᱭᱟ, ᱤᱧᱟᱹᱜ ᱢᱮᱫ ᱥᱟᱢᱟᱝ ᱠᱷᱚᱡ ᱤᱧᱟᱹᱜ ᱛᱤ ᱠᱚ ᱪᱷᱟᱲᱟᱣ ᱠᱟᱛᱮ ᱚᱨ ᱤᱫᱤ ᱠᱟᱛᱮ ᱠᱚ ᱥᱟᱢᱟᱜ ᱠᱮᱫᱮᱭᱟ᱾ ᱮᱢᱚᱱ ᱠᱚ ᱜᱚᱡ ᱟᱠᱟᱫᱮᱭᱟ, ᱵᱟᱝ ᱫᱚ ᱢᱮᱫ ᱠᱚ ᱦᱚᱴᱚᱨ ᱛᱩᱞ ᱞᱮᱫ ᱛᱟᱭᱟ, ᱮᱠᱫᱚᱢ ᱵᱚᱦᱚᱜ ᱢᱚᱦᱚᱜ ᱯᱩᱨᱟᱹ ᱠᱚ ᱜᱮᱡᱮᱨ ᱟᱠᱟᱫ ᱛᱟᱭᱟ, ᱮᱠᱫᱚᱢ ᱤᱱᱟᱹᱜ ᱠᱚᱥᱴᱚ ᱠᱟᱛᱮ ᱠᱚ ᱜᱚᱡ ᱠᱮᱫᱮᱭᱟ᱾ ᱟᱫᱚ ᱤᱧ ᱫᱚ ᱤᱱᱟᱹᱜ ᱜᱤᱧ ᱧᱮᱞ ᱠᱟᱫᱟ ᱤᱧᱟᱹᱜ ᱢᱮᱫ ᱥᱟᱢᱟᱝ ᱨᱮᱫᱚ, ᱟᱫᱚ ᱵᱟᱹᱧ ᱵᱟᱲᱟᱭᱟ᱾ ᱤᱧ ᱫᱚ ᱡᱮᱢᱚᱱ ᱤᱧ ᱜᱚᱜᱚ ᱤᱧᱟᱹᱜ ᱢᱮᱫ ᱥᱟᱢᱟᱝ ᱨᱮ ᱤᱭᱟᱹ ᱠᱟᱛᱮ ᱠᱚ ᱜᱚᱡ ᱠᱟᱫᱮᱭᱟ, ᱡᱮᱢᱚᱱ ᱟᱠᱚ ᱛᱟᱲᱯᱟ ᱛᱟᱲᱯᱟ ᱛᱮᱠᱚ ᱜᱚᱡᱚᱜ ᱢᱟ᱾ ᱤᱧ ᱫᱚ ᱪᱤᱨᱚ ᱡᱤᱵᱚᱱ ᱡᱮᱞ ᱨᱤᱧ ᱧᱮᱞ ᱠᱚᱢᱟ, ᱵᱟᱝᱠᱷᱟᱱ ᱯᱷᱟᱸᱥᱤᱧ ᱧᱮᱞ ᱠᱚᱢᱟ, ᱵᱟᱥ ᱤᱱᱟᱹᱜᱮ ᱤᱧ ᱫᱚ᱾ ᱠᱩᱴᱟᱹᱢ ᱠᱚᱣᱟ ᱥᱮ, ᱚᱱᱮ ᱚᱱᱠᱟ ᱛᱷᱟᱜᱟᱞ ᱛᱷᱟᱜᱟᱞ ᱪᱮᱫ ᱞᱮᱠᱟ ᱪᱚᱠᱚ ᱠᱩᱴᱟᱹᱢ ᱟᱠᱟᱫᱮ, ᱡᱟᱦᱟᱸ ᱠᱟᱨᱚᱱ ᱛᱮ ᱱᱚᱜᱼᱚᱝᱠᱟ ᱧᱮᱞᱮᱫᱼᱟ ᱵᱚᱱ ᱛᱷᱚᱨᱚᱵᱚᱠᱚ ᱪᱟᱴᱠᱤ ᱠᱚᱦᱚᱸ ᱚᱱᱠᱟ ᱜᱮ ᱢᱮᱱᱟᱜᱼᱟ᱾ ᱟᱨ ᱱᱚᱣᱟ ᱡᱟᱦᱟᱸ ᱵᱟᱠᱷᱳᱞ ᱠᱟᱱᱟ, ᱱᱚᱣᱟ ᱫᱚ ᱟᱠᱚ ᱢᱚᱬᱮ ᱜᱚᱴᱮᱡ ᱵᱚᱭᱦᱟ ᱢᱚᱫᱽᱫᱷᱮ ᱦᱩᱰᱤᱧᱤᱡ ᱡᱟᱦᱟᱸᱭ ᱵᱚᱭᱦᱟ ᱠᱟᱱᱟᱭ, ᱩᱱᱠᱩᱣᱟᱜ᱾ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱛᱚ ᱜᱟᱛᱮ ᱠᱚ, ᱛᱮᱦᱮᱧ ᱫᱚ ᱟᱹᱰᱤ ᱫᱚᱨᱫᱽᱱᱟᱠ ᱫᱩᱠ ᱠᱷᱚᱵᱚᱨ ᱟᱹᱜᱩ ᱠᱟᱛᱮᱧ ᱦᱮᱡ ᱟᱠᱟᱱ ᱛᱟᱵᱚᱱᱟ, ᱡᱟᱦᱟᱸ ᱫᱚ ᱱᱟᱜ ᱟᱸᱡᱚᱢ ᱞᱮᱠᱷᱟᱡ ᱟᱯᱮᱭᱟᱜ ᱦᱚᱲᱢᱚ ᱩᱵ ᱠᱚᱦᱚᱸ ᱛᱤᱸᱜᱩ ᱩᱛᱟᱹᱨᱚᱜᱼᱟ᱾ ᱥᱟᱹᱨᱤ ᱜᱮ ᱜᱟᱛᱮ ᱠᱚ, ᱞᱟᱭᱤᱵᱷ ᱥᱳᱧ ᱩᱫᱩᱜ ᱟᱯᱮᱭᱟ, ᱡᱟᱦᱟᱸ ᱫᱚ ᱱᱟᱜ ᱢᱤᱫ ᱟᱭᱳ ᱦᱚᱲ ᱠᱩᱴᱟᱹᱢ ᱠᱟᱛᱮ ᱫᱤᱱ ᱫᱟᱦᱟᱲᱮ ᱜᱤᱫᱽᱨᱟᱹᱣᱟᱜ ᱛᱤ ᱠᱷᱚᱱ ᱚᱨ ᱪᱷᱟᱲᱟᱣ ᱠᱟᱛᱮ ᱠᱚ ᱚᱨ ᱤᱫᱤ ᱠᱮᱫᱮ ᱜᱮᱭᱟ ᱟᱨ ᱮᱠᱫᱚᱢ ᱟᱠᱚᱣᱟᱜ ᱵᱟᱠᱷᱳᱞ ᱵᱷᱤᱛᱨᱤ ᱨᱮᱠᱚ ᱠᱩᱴᱟᱹᱢ ᱜᱚᱡ ᱠᱮᱫᱮᱭᱟ᱾ ᱛᱚ ᱜᱟᱛᱮ ᱠᱚ, ᱱᱚᱣᱟ ᱠᱷᱚᱵᱚᱨ ᱫᱚ ᱱᱟᱜ ᱟᱵᱚᱣᱟᱜ ᱳᱭᱮᱥᱴ ᱵᱮᱝᱜᱚᱞ ᱥᱴᱮᱴ ᱨᱮᱱᱟᱜ ᱯᱩᱨᱩᱞᱤᱭᱟᱹ ᱰᱤᱥᱴᱨᱤᱠᱴ ᱨᱮᱱᱟᱜ ᱯᱟᱲᱟ ᱛᱷᱟᱱᱟ ᱨᱮᱱᱟᱜ ᱟᱱᱟᱲᱟ ᱯᱷᱟᱹᱲᱤ ᱨᱮᱱᱟᱜ ᱪᱟᱯᱩᱲᱤᱭᱟᱹ ᱧᱩᱛᱩᱢᱟᱱ ᱢᱤᱫ ᱥᱟᱱᱛᱟᱲ ᱟᱹᱛᱩ ᱨᱮᱱᱟᱜ ᱠᱟᱱᱟ᱾ ᱛᱚ ᱜᱟᱛᱮ ᱠᱚ, ᱯᱩᱨᱟᱹ ᱵᱷᱤᱰᱤᱭᱳ ᱴᱟᱜ ᱧᱮᱞ ᱯᱮ ᱱᱟᱜ ᱟᱨ ᱟᱸᱡᱚᱢ ᱯᱮ ᱱᱟᱜ᱾ ᱟᱹᱰᱤ ᱫᱚᱨᱫᱽᱱᱟᱠ ᱥᱮ ᱟᱹᱰᱤ ᱫᱩᱠ ᱦᱟᱨᱠᱮᱛ ᱥᱟᱥᱮᱛ ᱮᱢ ᱠᱟᱛᱮ ᱠᱚ ᱜᱚᱡ ᱠᱮᱫᱮᱭᱟ, ᱡᱟᱦᱟᱸᱭ ᱫᱚ ᱱᱟᱜ ᱢᱤᱫ ᱟᱭᱳ ᱦᱚᱲ᱾ ᱟᱨ ᱚᱱᱟ ᱦᱚᱸᱠᱚ ᱜᱚᱡ ᱠᱮᱫᱮᱭᱟ ᱚᱠᱚᱭ? ᱮᱴᱟᱜ ᱦᱚᱲ ᱫᱚ ᱵᱟᱝ, ᱟᱠᱚ ᱨᱤᱱᱤᱡ ᱵᱚᱭᱦᱟ ᱜᱮ᱾ ᱢᱮᱱ ᱫᱚ ᱱᱟᱜ ᱡᱟᱦᱟᱸᱭ ᱟᱭᱳ ᱦᱚᱲ ᱠᱚ ᱜᱚᱡ ᱠᱮᱫᱮ ᱫᱚ, ᱩᱱᱤ ᱨᱮᱱ ᱮᱨᱮᱞ ᱠᱚᱲᱟ, ᱵᱟᱦᱚᱧᱦᱟᱨ ᱟᱨ ᱧᱟᱛᱭᱟ, ᱱᱤᱝᱠᱟ ᱨᱤᱥᱛᱟ ᱠᱚ ᱦᱩᱭ ᱠᱚᱜ ᱠᱮᱭᱟ, ᱩᱱᱠᱩ ᱜᱮ ᱱᱟᱜ ᱟᱠᱚ ᱱᱤᱡᱮ ᱵᱟᱠᱷᱮ ᱨᱮᱱ ᱦᱚᱲ ᱜᱮ ᱱᱟᱜ ᱡᱩᱢᱤᱫ ᱠᱟᱛᱮ ᱥᱮ ᱢᱤᱫ ᱠᱟᱛᱮ ᱫᱤᱱ ᱫᱟᱦᱟᱲ ᱠᱚ ᱠᱩᱴᱟᱹᱢ ᱜᱚᱡ ᱠᱮᱫᱮᱭᱟ, ᱡᱟᱦᱟᱸ ᱫᱚ ᱱᱟᱜ ᱜᱤᱫᱽᱨᱟᱹᱣᱟᱜ ᱛᱤ ᱠᱷᱚᱱ ᱚᱨ ᱪᱷᱟᱲᱟᱣ ᱟᱹᱜᱩ ᱠᱟᱛᱮ᱾ ᱛᱚ ᱜᱟᱛᱮ ᱠᱚ, ᱟᱸᱡᱚᱢ ᱞᱮᱠᱷᱟᱡ ᱯᱮ ᱟᱯᱮ ᱦᱚᱸ ᱟᱹᱰᱤ ᱵᱚᱛᱚᱨ ᱜᱮᱯᱮ ᱵᱩᱡᱷᱟᱹᱣᱟ, ᱡᱟᱦᱟᱸ ᱫᱚ ᱱᱟᱜ ᱱᱚᱣᱟ ᱜᱷᱚᱴᱚᱱᱟ ᱜᱷᱚᱴᱟᱣ ᱟᱠᱟᱱ ᱫᱚ᱾ ᱛᱚ ᱜᱟᱛᱮ ᱠᱚ, ᱱᱩᱭ ᱫᱚ ᱱᱟᱜ ᱢᱟᱲᱟᱝ ᱠᱷᱚᱡ ᱜᱮ ᱰᱟᱹᱱ ᱰᱟᱹᱱ ᱛᱮᱠᱚ ᱥᱚᱱᱫᱮᱦᱚᱭᱮ ᱠᱮᱭᱟ᱾ ᱟᱨᱦᱚᱸ ᱡᱟᱦᱟᱸ ᱫᱚ ᱱᱟᱜ ᱟᱵᱚ ᱵᱚᱱ ᱵᱟᱲᱟᱭ ᱡᱮ ᱠᱟᱹᱞᱤ ᱯᱩᱡᱟᱹ ᱧᱤᱫᱟᱹ ᱫᱚ ᱞᱟᱹᱭᱟᱵᱚᱱ ᱰᱟᱹᱱ ᱠᱚ ᱩᱰᱩᱠᱚᱜᱼᱟ᱾ ᱛᱚ ᱴᱷᱤᱠ ᱚᱱᱟ ᱠᱟᱹᱞᱤ ᱯᱩᱡᱟᱹ ᱦᱤᱞᱳᱜ ᱜᱮ ᱱᱟᱜ ᱱᱩᱭ ᱫᱚ ᱱᱟᱜ ᱪᱮᱫ ᱞᱟᱹᱜᱤᱫ ᱪᱚᱝ ᱦᱟᱸᱜ ᱵᱟᱲᱜᱮ ᱥᱮᱫ ᱨᱮ ᱚᱰᱚᱠ ᱞᱮᱱ ᱛᱟᱦᱮᱱᱟ᱾ ᱟᱨ ᱚᱱᱟ ᱥᱚᱢᱚᱭ ᱜᱮ ᱴᱷᱤᱠ ᱟᱨ ᱢᱤᱫᱴᱟᱝ ᱚᱱᱟ ᱵᱟᱠᱷᱮ ᱨᱤᱱᱤᱡ ᱜᱮ ᱢᱤᱫᱴᱟᱝ ᱠᱩᱲᱤ ᱜᱤᱫᱽᱨᱟᱹᱭ ᱚᱰᱚᱠ ᱞᱮᱱ ᱛᱟᱦᱮᱱᱟ᱾ ᱟᱨ ᱚᱰᱚᱠ ᱮᱱ ᱞᱮᱱᱟᱭ, ᱚᱱᱟ ᱥᱚᱢᱚᱭ ᱜᱮ ᱱᱟᱜ ᱱᱩᱭ ᱟᱭᱳ ᱦᱚᱲ ᱴᱟᱜ ᱮ ᱧᱮᱞ ᱠᱮᱫᱮᱭᱟ, ᱡᱟᱦᱟᱸᱭ ᱟᱭᱳ ᱦᱚᱲ ᱫᱚᱠᱚ ᱠᱩᱴᱟᱹᱢ ᱜᱚᱡ ᱠᱮᱫᱮ ᱫᱚ᱾ ᱛᱚ ᱩᱱᱤ ᱟᱭᱳ ᱦᱚᱲᱮ ᱧᱮᱞ ᱠᱮᱫᱮᱭᱟ, ᱛᱚ ᱩᱱᱤ ᱫᱚ ᱧᱤᱨ ᱵᱚᱞᱚᱭᱮᱱᱟ ᱟᱨ ᱚᱲᱟᱜ ᱨᱮ ᱞᱟᱹᱭᱟᱫ ᱠᱚᱣᱟᱭ, ᱢᱮᱱᱫᱟ, "ᱵᱚᱛᱚᱨ ᱮᱱᱟᱹᱧ᱾" ᱛᱚ ᱠᱩᱞᱤᱭᱮ ᱠᱟᱱᱟ ᱠᱚ, "ᱪᱤᱞᱤ ᱧᱮᱞ ᱛᱮᱢ ᱵᱚᱛᱚᱨ ᱮᱱᱟ?" ᱛᱚ ᱩᱱᱤ ᱞᱟᱹᱭ ᱠᱮᱫᱟᱭ, "ᱵᱟᱝᱢᱟ ᱤᱧ ᱫᱚ ᱱᱩᱜᱼᱩ ᱱᱩᱭ ᱯᱷᱟᱱᱞᱤ ᱧᱮᱞ ᱛᱮᱜᱮ ᱱᱟᱦᱟᱜ ᱤᱧ ᱵᱚᱛᱚᱨ ᱮᱱᱟ᱾" ᱛᱚ ᱩᱱᱠᱩ ᱦᱚᱲ ᱫᱚ ᱱᱟᱦᱟᱜ ᱚᱱᱟ ᱫᱚᱥᱟᱨ ᱦᱤᱞᱳᱜ ᱫᱚ ᱥᱮ ᱚᱱᱟ ᱧᱤᱫᱟᱹ ᱠᱷᱚᱱ ᱜᱮ ᱞᱟᱹᱲᱦᱟᱹᱭ ᱱᱟᱦᱟᱜ ᱠᱚ ᱮᱛᱚᱦᱚᱵ ᱠᱮᱫᱟ᱾ ᱚᱱᱟ ᱯᱩᱨᱟᱹ ᱵᱟᱠᱷᱮᱲ ᱨᱮᱱ ᱠᱚ ᱡᱳᱴ ᱮᱱᱟ ᱟᱨ ᱵᱟᱹᱠᱤ ᱩᱱᱤ ᱥᱮᱫ ᱥᱮ ᱩᱱᱠᱩ ᱚᱲᱟᱜ ᱦᱚᱲ ᱫᱚᱠᱚ ᱮᱠᱟᱭᱮᱱᱟ᱾ ᱟᱨ ᱫᱚᱥᱟᱨ ᱦᱤᱞᱳᱜ ᱜᱮ ᱱᱟᱦᱟᱜ ᱟᱹᱭᱩᱵ ᱵᱮᱞᱟ ᱛᱮ ᱞᱟᱹᱲᱦᱟᱹᱭ ᱞᱟᱹᱲᱦᱟᱹᱭ ᱛᱮ, ᱞᱟᱹᱲᱦᱟᱹᱭ ᱠᱟᱹᱯᱟᱹᱨᱤ ᱛᱮ, ᱞᱟᱹᱲᱦᱟᱹᱭ ᱠᱟᱹᱯᱟᱹᱨᱤ ᱛᱮ ᱡᱟᱦᱟᱸ ᱥᱚᱢᱚᱭ ᱨᱮᱫᱚ ᱱᱟᱦᱟᱜ ᱩᱱᱤ ᱡᱟᱦᱟᱸᱭ ᱟᱭᱳ ᱦᱚᱲ ᱠᱚ ᱜᱚᱡ ᱠᱮᱫᱮᱭᱟ, ᱩᱱᱤ ᱨᱮᱱ ᱵᱟᱵᱟ ᱦᱚᱲ ᱫᱚ ᱱᱟᱦᱟᱜ ᱵᱟᱡᱟᱨ ᱥᱮᱫ ᱮ ᱥᱮᱱ ᱞᱮᱱ ᱛᱟᱦᱮᱱ ᱡᱚᱠᱷᱚᱡ ᱩᱱᱠᱩ ᱫᱚ ᱱᱟᱦᱟᱜ ᱡᱟᱦᱟᱸᱭ ᱟᱭᱳ ᱦᱚᱲᱟᱜ ᱱᱤᱡᱮᱨᱟᱜ ᱚᱲᱟᱜ ᱵᱷᱤᱛᱨᱤ ᱠᱷᱚᱱ ᱜᱤᱫᱽᱨᱟᱹ ᱥᱟᱶᱛᱮ ᱛᱟᱦᱮᱸ ᱠᱟᱱᱟᱭ, ᱚᱸᱰᱮ ᱠᱷᱚᱡ ᱠᱚ ᱚᱨ ᱪᱷᱟᱲᱟᱣ ᱟᱹᱜᱩ ᱠᱮᱫᱮᱭᱟ ᱟᱨ ᱚᱱᱟ ᱵᱟᱠᱷᱮᱲ ᱨᱮᱱᱟᱜ ᱵᱷᱤᱛᱨᱤ ᱨᱮᱜᱮ ᱮᱴᱟᱜ ᱨᱟᱪᱟ ᱨᱮ ᱤᱫᱤ ᱠᱟᱛᱮ ᱠᱚ ᱠᱩᱴᱟᱹᱢ ᱜᱚᱡ ᱠᱮᱫᱮᱭᱟ᱾ ᱯᱩᱨᱟᱹ ᱚᱱᱟ ᱫᱚ ᱞᱟᱭᱤᱵᱷ ᱛᱮᱦᱚᱸᱧ ᱩᱫᱩᱜ ᱟᱯᱮ ᱠᱟᱱ ᱛᱟᱵᱚᱱᱟ, ᱡᱟᱦᱟᱸ ᱫᱚ ᱱᱟᱦᱟᱜ ᱱᱚᱜᱼᱚ ᱱᱚᱣᱟ ᱡᱟᱭᱜᱟ ᱯᱮ ᱧᱮᱞ ᱫᱟᱲᱮᱭᱟᱛᱟᱵᱚᱱ ᱠᱟᱱᱟ, ᱯᱩᱨᱟᱹ ᱢᱟᱭᱟᱝ ᱛᱮ ᱱᱤᱛ ᱨᱮᱦᱚᱸ ᱪᱷᱤᱛᱤᱨ ᱵᱤᱛᱤᱨ ᱜᱮᱭᱟ, ᱢᱟᱭᱟᱝ ᱠᱚᱦᱚᱸ ᱟᱹᱣᱨᱤ ᱠᱚ ᱢᱮᱴᱟᱣᱟ᱾ ᱟᱨ ᱱᱚᱰᱮ ᱯᱩᱞᱤᱥ ᱵᱮᱨᱤᱠᱮᱰ ᱠᱚ ᱮᱢ ᱟᱠᱟᱫᱼᱟ, ᱡᱟᱦᱟᱸ ᱫᱚ ᱱᱟᱦᱟᱜ ᱵᱟᱵᱮᱨ ᱨᱮᱱᱟᱜ ᱯᱮ ᱧᱮᱞ ᱫᱟᱲᱮᱭᱟᱛᱟᱵᱚᱱ ᱠᱟᱱᱟ᱾ ᱛᱚ ᱜᱟᱛᱮ ᱠᱚ, ᱟᱭᱢᱟ ᱦᱚᱲ ᱵᱟᱵᱚᱱ ᱵᱟᱲᱟᱭᱟ ᱥᱮ ᱟᱭᱢᱟ ᱦᱚᱲ ᱫᱚ ᱦᱟᱸᱜ ᱵᱚᱱ ᱵᱟᱲᱟᱭᱟ ᱡᱮ ᱰᱟᱹᱱ ᱧᱩᱛᱩᱢ ᱛᱮᱫᱚ ᱚᱠᱚᱭ ᱦᱚᱸ ᱵᱟᱢ ᱫᱟᱞ ᱛᱟᱯᱟᱢ ᱫᱟᱲᱮᱭᱟᱭᱟ ᱥᱮᱢ ᱜᱚᱡ ᱫᱟᱲᱮᱭᱟᱭᱟ ᱢᱮᱱᱛᱮ᱾ ᱛᱚ ᱪᱮᱫᱟᱜ ᱥᱮ ᱟᱵᱚᱣᱟᱜ ᱥᱟᱶᱛᱟ ᱨᱮ ᱥᱮ ᱥᱚᱢᱟᱡᱽ ᱨᱮ ᱥᱮ ᱥᱚᱝᱵᱤᱫᱷᱟᱱ ᱨᱮ ᱪᱮᱫ ᱨᱮᱦᱚᱸ ᱚᱞ ᱵᱟᱹᱱᱩᱜᱼᱟ ᱡᱮ ᱦᱚᱲ ᱫᱚ ᱰᱟᱹᱱ ᱢᱮᱱᱟᱜ ᱠᱚᱣᱟ ᱥᱮ ᱰᱟᱹᱱ ᱫᱚᱢ ᱫᱟᱞ ᱫᱟᱲᱮᱭᱟᱭᱟ ᱥᱮ ᱩᱱᱤ ᱫᱚᱢ ᱞᱟᱲᱦᱟᱭ ᱫᱟᱲᱮᱭᱟᱜᱼᱟ ᱩᱱᱤ ᱥᱟᱶᱛᱮ ᱥᱮᱢ ᱜᱚᱡ ᱫᱟᱲᱮᱭᱟᱭᱟ, ᱱᱚᱝᱠᱟᱱᱟᱜ ᱵᱟᱹᱱᱩᱜ ᱜᱮᱭᱟ ᱯᱟᱨᱢᱤᱥᱚᱱ᱾ ᱚᱱᱟᱛᱤᱧ ᱢᱮᱱᱟ, ᱱᱚᱣᱟ ᱫᱤᱥᱚᱢ ᱨᱮ ᱟᱹᱰᱤ ᱟᱭᱢᱟ ᱜᱮ ᱜᱷᱚᱴᱟᱜ ᱠᱟᱱᱟ ᱱᱚᱝᱠᱟᱱᱟᱜ ᱵᱮᱯᱟᱨ, ᱡᱟᱦᱟᱸ ᱫᱚ ᱱᱟᱜ ᱰᱟᱹᱱ ᱧᱩᱛᱩᱢ ᱛᱮᱠᱚ ᱠᱩᱴᱟᱹᱢ ᱜᱚᱡ ᱮᱫ ᱠᱚᱣᱟ, ᱫᱟᱞ ᱜᱚᱡ ᱮᱫ ᱠᱚᱣᱟ, ᱚᱱᱟ ᱦᱚᱸ ᱥᱚᱫᱽᱨᱤ ᱥᱚᱨᱟᱥᱚᱨᱤ᱾ ᱛᱚ ᱱᱚᱣᱟ ᱫᱚ ᱱᱟᱜ ᱟᱹᱰᱤ ᱟᱭᱢᱟ ᱵᱷᱩᱞ, ᱟᱹᱰᱤ ᱟᱭᱢᱟ ᱵᱟᱹᱲᱤᱡ ᱠᱚ ᱠᱟᱹᱢᱤᱭᱮᱫᱟ᱾ ᱟᱨ ᱡᱟᱦᱟᱸᱭ ᱜᱮ ᱱᱟᱜ ᱱᱚᱝᱠᱟᱱᱟᱜ ᱥᱚᱪᱟᱣ ᱢᱮᱱᱟᱜ ᱛᱟᱵᱚᱱᱟ, ᱛᱚ ᱟᱹᱰᱤ ᱟᱭᱢᱟ ᱵᱷᱩᱞ ᱜᱮᱵᱚᱱ ᱠᱟᱹᱢᱤᱭᱮᱫᱟ᱾ ᱪᱮᱫᱟᱜ ᱥᱮ ᱡᱮ ᱱᱩᱭ ᱦᱟᱸᱜ ᱜᱤᱫᱽᱨᱟᱹᱣᱟᱜ ᱛᱤ ᱠᱷᱚᱡ ᱨᱮᱡ ᱠᱟᱛᱮ ᱦᱟᱸᱜ ᱡᱟᱦᱟᱸᱭ ᱠᱚ ᱟᱡ ᱜᱚᱜᱚ ᱠᱚ ᱠᱩᱴᱟᱹᱢ ᱜᱚᱡ ᱠᱮᱫᱮ ᱫᱚ, ᱛᱚ ᱱᱩᱠᱩ ᱨᱮᱱ ᱜᱤᱫᱽᱨᱟᱹ ᱯᱤᱫᱽᱨᱟᱹ, ᱢᱮᱱᱫᱚ ᱚᱱᱟ ᱵᱟᱠᱷᱮᱲ ᱨᱮᱱᱟᱜ ᱛᱤᱱᱟᱹᱜ ᱠᱚ ᱥᱩᱠᱚᱜ ᱠᱟᱱ ᱛᱟᱦᱮᱱᱟ ᱥᱮᱠᱚ ᱚᱥᱟᱱᱛᱤᱜ ᱠᱟᱱ ᱛᱟᱦᱮᱱᱟ, ᱚᱱᱟ ᱫᱚ ᱵᱟᱵᱚᱱ ᱵᱟᱲᱟᱭᱟ᱾ ᱢᱮᱱᱠᱷᱟᱱ ᱫᱚ ᱟᱠᱚᱣᱟᱜ ᱠᱟᱛᱷᱟ ᱞᱮᱠᱟ ᱛᱮᱫᱚ ᱱᱤᱦᱟᱹᱛᱤ ᱠᱚ ᱚᱥᱟᱱᱛᱤᱜ ᱠᱟᱱ ᱛᱟᱦᱮᱱᱟ ᱟᱨ ᱩᱱᱤ ᱜᱮᱠᱚ ᱫᱳᱥᱮ ᱠᱟᱱ ᱛᱟᱦᱮᱱᱟ ᱰᱟᱹᱱ, ᱚᱱᱟ ᱠᱷᱟᱹᱛᱤᱨ ᱜᱮ ᱱᱟᱜ ᱠᱚ ᱚᱥᱟᱱᱛᱤᱜ ᱠᱟᱱ ᱛᱟᱦᱮᱱᱟ᱾ ᱢᱮᱱᱠᱷᱟᱱ ᱱᱤᱛᱚᱜ ᱛᱚ ᱩᱱᱤ ᱜᱚᱡ ᱮᱱᱟᱭ, ᱛᱚ ᱛᱤᱱᱟᱹᱜ ᱵᱟᱝ ᱠᱚ ᱚᱥᱟᱱᱛᱤ ᱞᱮᱱᱟ, ᱚᱱᱟ ᱠᱷᱚᱱ ᱵᱮᱥᱤ ᱱᱤᱛᱚᱜ ᱦᱟᱸᱜ ᱠᱚ ᱚᱥᱟᱱᱛᱤᱜᱼᱟ ᱥᱮᱠᱚ ᱫᱩᱠᱚᱜᱼᱟ᱾ ᱩᱱᱠᱩ ᱡᱟᱦᱟᱸ ᱚᱱᱟ ᱨᱮᱱ ᱵᱟᱠᱷᱮᱲ ᱨᱮᱱ ᱦᱚᱲ ᱠᱚ, ᱡᱟᱦᱟᱸ ᱠᱚ ᱱᱟᱜ ᱚᱱᱟ ᱠᱟᱹᱢᱤ ᱨᱮ ᱥᱚᱝᱡᱩᱠᱛᱚ, ᱢᱮᱱᱫᱚ ᱜᱚᱲᱚ ᱥᱚᱯᱚᱦᱚᱫ ᱡᱟᱦᱟᱸᱭ ᱠᱚᱠᱚ ᱛᱟᱦᱮᱸ ᱠᱟᱱᱟ ᱚᱱᱟ ᱵᱟᱠᱷᱮᱨ ᱨᱮᱱ᱾ ᱟᱨ ᱱᱤᱭᱩᱡᱽ ᱛᱟᱞᱟ ᱥᱮ ᱠᱷᱚᱵᱚᱨ ᱛᱟᱞᱟᱛᱮ ᱵᱟᱲᱟᱭᱚᱜ ᱠᱟᱱᱟ ᱡᱮ ᱚᱱᱟ ᱯᱩᱨᱟᱹ ᱵᱟᱠᱷᱮᱨ ᱨᱮᱱ ᱦᱚᱲ ᱠᱚ ᱛᱟᱦᱮᱸ ᱠᱟᱱᱟ, ᱢᱮᱱᱫᱚ ᱱᱟᱦᱟᱜ ᱩᱱᱠᱩ ᱚᱲᱟᱜ ᱦᱚᱲᱟᱜ ᱠᱟᱛᱷᱟ ᱢᱮᱱ ᱞᱮᱠᱟᱛᱮ ᱵᱟᱲᱟᱭᱚᱜ ᱠᱟᱱᱟ ᱡᱮ ᱯᱩᱨᱟᱹ ᱵᱟᱠᱷᱮᱨ ᱨᱮᱱ ᱦᱚᱲ ᱜᱮᱠᱚ ᱛᱟᱦᱮᱸ ᱠᱟᱱᱟ, ᱡᱟᱦᱟᱸ ᱫᱚ ᱱᱟᱦᱟᱜ 15-20 ᱡᱚᱱᱟ ᱢᱮᱱᱛᱮ ᱠᱚ ᱞᱟᱹᱭᱫᱟ᱾ ᱢᱮᱱᱠᱷᱟᱱ ᱱᱤᱛᱚᱜ ᱦᱟᱹᱨᱤᱡ ᱠᱚ ᱮᱨᱮᱥᱴ ᱠᱟᱱᱟ ᱪᱷᱚ ᱡᱚᱱᱟ ᱦᱟᱸᱜ᱾ ᱢᱮᱱᱠᱷᱟᱱ ᱡᱟᱦᱟᱸᱭ ᱠᱚ ᱯᱩᱪᱩᱡ ᱢᱮᱱᱟᱜ ᱠᱚᱣᱟ, ᱵᱟᱹᱠᱤ ᱢᱮᱱᱟᱜ ᱠᱚᱣᱟ, ᱩᱱᱠᱩ ᱦᱚᱸ ᱱᱟᱦᱟᱜ ᱠᱚ ᱮᱨᱮᱥᱴᱚᱜ ᱜᱮᱭᱟ᱾ ᱪᱮᱫᱟᱜ ᱥᱮ ᱯᱩᱞᱤᱥ ᱫᱚ ᱱᱟᱦᱟᱜ ᱪᱮᱱ ᱥᱤᱥᱴᱮᱢ ᱞᱮᱠᱟ ᱡᱚᱛᱚ ᱠᱚ ᱮᱨᱮᱥᱴ ᱠᱚᱣᱟ, ᱪᱮᱫᱟᱜ ᱥᱮ ᱢᱤᱫᱴᱟᱝ ᱡᱩᱫᱤ ᱮᱨᱮᱥᱴ ᱮᱱᱟᱭ ᱛᱚ ᱴᱳᱴᱟᱞ ᱜᱮᱠᱚ ᱮᱨᱮᱥᱴᱚᱜᱼᱟ, ᱱᱚᱝᱠᱟᱱᱟᱜ ᱠᱟᱛᱷᱟ ᱠᱟᱱᱟ᱾ ᱛᱚ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ ᱠᱟᱱᱟ ᱡᱮ ᱵᱟᱨᱭᱟ ᱦᱩᱰᱤᱧ ᱦᱩᱰᱤᱧ ᱜᱤᱫᱽᱨᱟᱹ ᱠᱚ ᱴᱩᱣᱟᱹᱨ ᱜᱤᱰᱤ ᱠᱟᱜ ᱠᱤᱱᱟ ᱟᱭᱳ ᱴᱩᱣᱟᱹᱨ, ᱩᱱᱠᱤᱱᱟᱜ ᱜᱤᱫᱽᱨᱟᱹᱣᱟᱜ ᱛᱤ ᱠᱷᱚᱱ ᱚᱨ ᱪᱷᱟᱲᱟᱣ ᱠᱟᱛᱮ ᱠᱚ ᱠᱩᱴᱟᱹᱢ ᱜᱚᱡ ᱠᱮᱫᱮᱭᱟ᱾ ᱚᱱᱟ ᱢᱟ ᱫᱩᱠ ᱨᱮᱱᱟᱜ ᱠᱟᱛᱷᱟ ᱠᱟᱱ ᱜᱮᱭᱟ, ᱢᱮᱱᱠᱷᱟᱱ ᱟᱨᱦᱚᱸ ᱚᱱᱟ ᱠᱷᱚᱱ ᱢᱟᱨᱟᱝ ᱦᱚᱸ ᱫᱩᱠ ᱡᱟᱦᱟᱸ ᱫᱚ ᱱᱟᱦᱟᱜ ᱠᱚ ᱥᱟᱶᱟᱭ ᱡᱚᱝ ᱮᱱᱟ ᱚᱱᱟ ᱵᱟᱠᱷᱮᱨ ᱨᱮᱱ ᱦᱚᱲ ᱠᱚ᱾ ᱪᱮᱫᱟᱜ ᱥᱮ ᱩᱱᱠᱩ ᱱᱤᱱᱟᱹᱜ ᱢᱟᱨᱟᱝ ᱠᱮᱥ ᱠᱚ ᱟᱫᱮᱨ ᱡᱚᱝ ᱮᱱᱟ, ᱡᱟᱦᱟᱸ ᱛᱮᱫᱚ ᱱᱟᱦᱟᱜ ᱡᱟᱢᱤᱱ ᱥᱚᱢᱵᱷᱚᱵ ᱦᱚᱸ ᱠᱚᱢ ᱜᱮᱭᱟ, ᱥᱮ ᱞᱟᱥᱴᱮ ᱯᱷᱟᱸᱥᱤ ᱦᱚᱸ ᱦᱩᱭ ᱫᱟᱲᱮᱭᱟᱛᱟ ᱠᱚᱣᱟ᱾ ᱛᱚ ᱱᱩᱠᱩ ᱨᱮᱱ ᱜᱤᱫᱽᱨᱟᱹ ᱯᱤᱫᱽᱨᱟᱹ ᱢᱟ ᱱᱮᱦᱟᱛᱤ ᱢᱮᱱᱟᱜ ᱠᱚᱜᱮᱭᱟ ᱦᱟᱸᱜ᱾ ᱛᱚ ᱱᱩᱠᱩ ᱨᱮᱱ ᱜᱤᱫᱽᱨᱟᱹ ᱯᱤᱫᱽᱨᱟᱹ ᱢᱟ ᱢᱟᱲᱟᱝ ᱪᱮᱫ ᱞᱮᱠᱟ ᱠᱚ ᱫᱩᱠᱚᱜ ᱠᱟᱱ ᱛᱟᱦᱮᱱᱟ, ᱛᱟᱨᱞᱮ ᱵᱮᱥᱤ ᱱᱤᱛᱚᱜ ᱠᱚ ᱫᱩᱠᱚᱜᱼᱟ᱾ ᱛᱚ ᱜᱟᱛᱮ ᱠᱚ, ᱚᱱᱟᱛᱤᱧ ᱢᱮᱱᱟ ᱱᱚᱝᱠᱟᱱᱟᱜ ᱠᱟᱹᱢᱤ ᱨᱮᱫᱚ ᱟᱞᱚᱯᱮ ᱞᱟᱦᱟᱜ ᱛᱟᱵᱚᱱᱟ᱾ ᱟᱨ ᱱᱩᱠᱩ ᱱᱤᱱᱟᱹᱜ ᱢᱟᱨᱟᱝ ᱠᱚ ᱠᱨᱟᱭᱤᱢ ᱠᱮᱫ ᱫᱚ, ᱢᱮᱱᱫᱚ ᱱᱤᱱᱟᱹᱜ ᱢᱟᱨᱟᱝ ᱠᱚ ᱫᱚᱥ ᱠᱮᱫ ᱫᱚ, ᱛᱚ ᱮᱨᱯᱚᱨ ᱱᱩᱠᱩ ᱜᱮ ᱱᱟᱦᱟᱜ ᱠᱚ ᱵᱩᱡᱷᱟᱹᱣ ᱫᱟᱲᱮᱭᱟᱜᱼᱟ ᱥᱩᱠ ᱟᱨ ᱫᱩᱠ ᱫᱚ ᱪᱮᱫ ᱠᱟᱱᱟ᱾ ᱟᱭᱳ ᱦᱚᱲ ᱵᱟᱵᱟ ᱦᱚᱲ ᱡᱚᱛᱚ ᱦᱟᱸᱜ ᱥᱟᱢᱤ ᱥᱛᱨᱤ ᱢᱤᱫ ᱫᱷᱟᱣ ᱛᱮ ᱦᱟᱸᱜ ᱠᱚ ᱜᱨᱮᱯᱛᱟᱨ ᱠᱟᱱᱟ ᱥᱮᱠᱚ ᱟᱨᱮᱥᱴ ᱠᱟᱱᱟ᱾ ᱛᱚ ᱱᱩᱠᱩ ᱫᱚ ᱱᱟᱦᱟᱜ ᱠᱳᱨᱴ ᱠᱚ ᱤᱫᱤ ᱟᱠᱟᱫ ᱠᱚᱣᱟ, ᱟᱨ ᱠᱳᱨᱴ ᱠᱷᱚᱱ ᱦᱟᱸᱜ ᱱᱚᱝᱠᱟ ᱡᱷᱟᱢᱮᱞᱟ ᱦᱩᱭᱩᱜᱼᱟ, ᱡᱟᱦᱟᱸᱭ ᱠᱳᱨᱴ ᱮ ᱵᱚᱞᱚ ᱟᱠᱟᱱᱟ ᱥᱮ ᱠᱮᱥ ᱨᱮ ᱯᱷᱟᱸᱥᱟᱣ ᱟᱠᱟᱱᱟ ᱢᱟᱨᱟᱝ ᱠᱮᱥ ᱨᱮ, ᱩᱱᱤ ᱜᱮ ᱱᱟᱦᱟᱜ ᱮ ᱵᱟᱲᱟᱭᱟ᱾ ᱛᱚ ᱥᱮᱢ ᱠᱮᱥ ᱜᱮ ᱱᱟᱦᱟᱜ ᱱᱩᱠᱩ ᱦᱚᱸ ᱦᱟᱸᱜ ᱠᱚ ᱧᱟᱢ ᱜᱮᱭᱟ᱾ ᱱᱚᱣᱟ ᱫᱚ ᱠᱟᱹᱴᱤᱡ ᱠᱮᱥ ᱥᱮ ᱦᱩᱰᱤᱧ ᱠᱮᱥ ᱫᱚ ᱵᱟᱝ ᱠᱟᱱᱟ ᱦᱟᱸᱜ᱾ ᱛᱚ ᱜᱟᱛᱮ ᱠᱚ, ᱚᱱᱟᱛᱮ ᱟᱹᱰᱤ ᱟᱭᱢᱟ ᱦᱚᱲ ᱠᱚ ᱪᱤᱨᱜᱟᱹᱞ ᱨᱮᱱᱟᱜ ᱠᱚ ᱠᱳᱥᱤᱥ ᱮᱫᱟ, ᱡᱟᱦᱟᱸ ᱫᱚ ᱱᱟᱦᱟᱜ ᱥᱟᱱᱛᱟᱲ ᱠᱚ, ᱡᱮ ᱰᱟᱹᱱ ᱵᱟᱵᱚᱫ ᱛᱮᱫᱚ ᱦᱚᱲ ᱟᱞᱚᱯᱮ ᱠᱩᱴᱟᱹᱢ ᱜᱚᱡ ᱠᱚᱣᱟ, ᱫᱟᱞ ᱜᱚᱡ ᱠᱚᱣᱟ, ᱱᱚᱣᱟ ᱵᱟᱵᱚᱫ ᱛᱮᱫᱚ ᱟᱞᱚᱯᱮ ᱞᱟᱲᱦᱟᱭᱟ ᱢᱮᱱᱛᱮ᱾ ᱮᱱᱦᱚᱸ ᱟᱹᱰᱤ ᱟᱭᱢᱟ ᱦᱚᱲ ᱵᱟᱵᱚᱱ ᱵᱩᱡᱽ ᱮᱫᱟ᱾ ᱪᱮᱫᱟᱜ? ᱛᱚ ᱱᱚᱣᱟ ᱫᱚ ᱱᱟᱦᱟᱜ ᱯᱩᱨᱟᱹ ᱵᱷᱩᱞ ᱠᱟᱹᱢᱤ ᱠᱟᱱᱟ, ᱡᱟᱦᱟᱸ ᱫᱚ ᱱᱟᱦᱟᱜ ᱦᱚᱲ ᱠᱩᱴᱟᱹᱢ ᱜᱚᱡ, ᱫᱟᱞ ᱜᱚᱡ, ᱚᱱᱟ ᱥᱚᱨᱟᱥᱚᱨᱤ ᱛᱤᱱᱟᱹᱜ ᱱᱤᱨᱢᱟᱭᱟ ᱥᱮ ᱛᱤᱱᱟᱹᱜ ᱮᱫᱽᱨᱮ ᱛᱟᱦᱮᱸ ᱞᱮᱱ ᱠᱷᱟᱱ ᱢᱤᱫᱴᱮᱱ ᱦᱚᱲ ᱜᱤᱫᱽᱨᱟᱹᱣᱟᱜ ᱛᱤ ᱠᱷᱚᱱ ᱨᱮᱡ ᱠᱟᱛᱮ ᱦᱟᱸᱜ ᱟᱨ ᱢᱤᱫ ᱦᱚᱲ ᱨᱮᱱ, ᱢᱟᱱᱮ ᱟᱨ ᱢᱤᱫᱴᱮᱱ ᱥᱮ ᱵᱟᱨᱭᱟ ᱨᱮᱱ ᱜᱤᱫᱽᱨᱟᱹ ᱨᱮᱱ ᱟᱭᱳ ᱥᱮ ᱵᱟᱵᱟᱢ ᱠᱩᱴᱟᱹᱢ ᱜᱚᱡᱮᱭᱟ ᱢᱮᱱᱛᱮ᱾ ᱛᱚ ᱡᱟᱦᱟᱸᱭ ᱟᱭᱳ ᱦᱚᱲ ᱠᱚ ᱠᱩᱴᱟᱹᱢ ᱜᱚᱡ ᱠᱮᱫᱮ ᱫᱚ, ᱩᱱᱠᱤᱱ ᱨᱮᱱ ᱜᱤᱫᱽᱨᱟᱹᱣᱟᱜ ᱨᱚᱲ ᱪᱮᱫ ᱠᱟᱱᱟ ᱥᱮ ᱠᱟᱛᱷᱟ ᱪᱮᱫ ᱠᱟᱱᱟ, ᱚᱱᱟ ᱦᱟᱸᱜ ᱫᱮᱞᱟ ᱵᱚᱱ ᱟᱸᱡᱚᱢ ᱛᱟᱵᱚᱱ ᱯᱮ, ᱟᱸᱡᱚᱢ ᱦᱚᱪᱚᱭ ᱛᱟᱵᱚᱱ᱾ ᱛᱟᱵᱚᱱ ᱯᱮᱭᱟᱹᱧ᱾ ᱴᱩᱰᱩ ᱨᱮᱱ ᱵᱤᱴᱤ ᱢᱤᱱᱚᱛᱤ ᱴᱩᱰᱩ ᱵᱟᱲᱜᱮ ᱥᱮᱫ ᱩᱰᱩᱠ ᱞᱮᱱᱟ᱾ ᱩᱰᱩᱠ ᱞᱮᱱᱟᱭ ᱛᱚ ᱪᱤᱞᱤ ᱪᱚᱭ ᱧᱮᱞ ᱠᱮᱫᱮᱭᱟ, ᱛᱚ ᱵᱚᱛᱚᱨ ᱮᱱᱟᱭ᱾ ᱛᱚᱠᱷᱚᱱ ᱠᱚ ᱠᱩᱞᱤᱭᱮ ᱠᱟᱱᱟ, ᱢᱮᱛᱟᱭ ᱠᱟᱱᱟ ᱠᱚ, "ᱪᱤᱞᱤᱢ ᱧᱮᱞ ᱠᱮᱫᱮ ᱛᱮ ᱵᱚᱛᱚᱨ ᱮᱱᱟ?" ᱛᱚᱠᱷᱚᱱ ᱫᱚ ᱩᱱᱤ ᱢᱤᱱᱚᱛᱤ ᱴᱩᱰᱩᱭ ᱢᱮᱱ ᱠᱮᱫᱟ ᱡᱮ, "ᱯᱚᱫᱚᱵᱤ ᱴᱩᱰᱩᱧ ᱧᱮᱞ ᱠᱮᱫᱮᱭᱟ, ᱩᱱᱤ ᱧᱮᱞ ᱛᱤᱧ ᱵᱚᱛᱚᱨ ᱮᱱᱟ᱾" ᱛᱚᱠᱷᱚᱱ ᱫᱚ ᱡᱚᱛᱚ ᱦᱚᱲ ᱠᱚ ᱢᱮᱱ ᱠᱮᱫᱟ ᱡᱮ, "ᱟᱢ ᱜᱚᱜᱚᱭ ᱰᱟᱹᱱ ᱠᱟᱱᱟ᱾" ᱛᱚᱠᱷᱚᱱ ᱠᱷᱚᱡ ᱠᱚ ᱮᱦᱚᱵ ᱠᱮᱫᱟ᱾ ᱛᱚᱠᱷᱚᱱ ᱠᱷᱚᱡ ᱜᱚᱲᱚᱢᱮ ᱛᱟᱦᱮᱸ ᱠᱟᱱᱟ, ᱜᱚᱲᱚᱢ ᱠᱚ ᱢᱮᱛᱟᱭ ᱠᱟᱱᱟ, "ᱡᱩᱫᱤ ᱟᱢ ᱵᱟᱢ ᱚᱨ ᱟᱹᱜᱩᱭᱮᱭᱟ, ᱛᱚ ᱟᱞᱮ ᱞᱮ ᱚᱨ ᱟᱹᱜᱩ ᱩᱰᱩᱠᱮᱭᱟ ᱟᱨ ᱞᱮ ᱥᱟᱢᱟᱜᱮᱭᱟ᱾" ᱛᱚ ᱡᱚᱛᱚ ᱠᱚ ᱦᱮᱡ ᱞᱮᱱᱟ, ᱡᱚᱛᱚ ᱵᱚᱭᱦᱟ᱾ ᱛᱚᱠᱷᱚᱱ ᱫᱚ ᱡᱚᱛᱚ ᱦᱚᱲ ᱚᱲᱟᱜ ᱨᱮᱜᱮ ᱞᱮ ᱛᱟᱦᱮᱸ ᱠᱟᱱᱟ᱾ ᱵᱟᱵᱟ ᱫᱚ ᱵᱟᱭ ᱛᱟᱦᱮᱸ ᱠᱟᱱᱟ, ᱵᱟᱵᱟ ᱫᱚ ᱵᱟᱡᱟᱨᱮ ᱪᱟᱞᱟᱣ ᱞᱮᱱᱟ᱾ ᱛᱚ ᱡᱚᱛᱚ ᱦᱚᱲ ᱠᱚ ᱦᱮᱡ ᱞᱮᱱᱟ, ᱛᱚᱠᱷᱚᱱ ᱫᱚ ᱵᱟᱧᱪᱟᱣ ᱠᱮᱫᱮᱭᱟᱞᱮ᱾ ᱛᱚᱠᱷᱚᱱ ᱫᱚ ᱡᱚᱛᱚ ᱦᱚᱲ ᱠᱚ ᱢᱮᱱᱫᱟ, "ᱯᱷᱟᱹᱲᱤ ᱞᱮ ᱪᱟᱞᱟᱜᱼᱟ᱾" ᱯᱷᱟᱹᱲᱤ ᱠᱚ ᱪᱟᱞᱟᱣ ᱮᱱᱟ ᱡᱚᱛᱚ ᱦᱚᱲ, ᱢᱟᱢᱩ ᱛᱟᱠᱚ ᱡᱚᱛᱚ ᱦᱚᱲ ᱯᱷᱟᱹᱲᱤ ᱠᱚ ᱪᱟᱞᱟᱣ ᱮᱱᱟ᱾ ᱤᱧ ᱟᱨ ᱢᱟᱢᱤ ᱫᱚ ᱚᱲᱟᱜ ᱨᱮᱜᱮ ᱞᱤᱧ ᱛᱟᱦᱮᱸ ᱠᱟᱱᱟ᱾ ᱟᱹᱞᱤᱧᱟᱜ ᱢᱮᱫ ᱥᱟᱢᱟᱝ ᱠᱷᱚᱡ ᱠᱚ ᱚᱨ ᱤᱫᱤ ᱠᱮᱫᱮᱭᱟ, ᱱᱚᱣᱟ ᱪᱟᱹᱲᱤ ᱠᱷᱚᱡ ᱠᱚ ᱚᱨ ᱤᱫᱤ ᱠᱮᱫᱮᱭᱟ, ᱤᱧᱟᱹᱜ ᱢᱮᱫ ᱥᱟᱢᱟᱝ ᱠᱷᱚᱡ, ᱤᱧᱟᱹᱜ ᱛᱤ ᱠᱷᱚᱡ ᱪᱷᱟᱲᱟᱣ ᱠᱟᱛᱮ ᱚᱨ ᱤᱫᱤ ᱠᱟᱛᱮ ᱠᱚ ᱥᱟᱢᱟᱜ ᱠᱮᱫᱮᱭᱟ᱾ ᱮᱢᱚᱱ ᱠᱚ ᱜᱚᱡ ᱟᱠᱟᱫᱮᱭᱟ, ᱵᱟᱝ ᱫᱚ ᱢᱮᱫ ᱠᱚᱠᱚ ᱦᱚᱴᱚᱨ ᱛᱩᱞ ᱞᱮᱫ ᱛᱟᱭᱟ, ᱮᱠᱫᱚᱢ ᱵᱚᱦᱚᱜ ᱢᱚᱦᱚᱜ ᱯᱩᱨᱟᱹ ᱠᱚ ᱜᱮᱡᱮᱨ ᱟᱠᱟᱫ ᱛᱟᱭᱟ, ᱮᱠᱫᱚᱢ ᱤᱱᱟᱹᱜ ᱠᱚᱥᱴᱚ ᱠᱟᱛᱮ ᱠᱚ ᱜᱚᱡ ᱠᱮᱫᱮᱭᱟ᱾ ᱟᱫᱚ ᱤᱧ ᱫᱚ ᱤᱱᱟᱹᱜ ᱜᱤᱧ ᱧᱮᱞ ᱠᱟᱫᱟ ᱤᱧᱟᱹᱜ ᱢᱮᱫ ᱢᱟᱲᱟᱝ ᱨᱮᱫᱚ, ᱟᱫᱚ ᱵᱟᱹᱧ ᱵᱟᱲᱟᱭᱟ᱾ ᱟᱪᱪᱷᱟ, ᱵᱤᱴᱤ, ᱟᱢ ᱪᱮᱫ ᱮᱢ ᱠᱷᱚᱡᱚᱜ ᱠᱟᱱᱟ? ᱪᱮᱫ ᱞᱮᱠᱟ ᱥᱟᱡᱟ ᱠᱚ ᱧᱟᱢ ᱞᱮᱠᱷᱟᱱ ᱵᱷᱟᱜᱮᱜᱼᱟ? ᱤᱧ ᱫᱚ ᱡᱮᱢᱚᱱ ᱤᱧ ᱜᱚᱜᱚ ᱤᱧᱟᱹᱜ ᱢᱮᱫ ᱥᱟᱢᱟᱝ ᱨᱮ ᱤᱭᱟᱹ ᱠᱟᱛᱮ ᱠᱚ ᱜᱚᱡ ᱠᱟᱫᱮᱭᱟ, ᱡᱮᱢᱚᱱ ᱟᱠᱚ ᱛᱟᱲᱯᱟ ᱛᱟᱲᱯᱟ ᱛᱮᱠᱚ ᱜᱚᱡᱚᱜ ᱢᱟ᱾ ᱤᱧ ᱫᱚ ᱪᱤᱨᱚ ᱡᱤᱵᱚᱱ ᱡᱮᱞ ᱨᱤᱧ ᱧᱮᱞ ᱠᱚᱣᱟ, ᱵᱟᱝᱠᱷᱟᱱ ᱯᱷᱟᱸᱥᱤ᱾